ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ᱾ ᱱᱚᱣᱟ ᱵᱷᱤᱰᱤᱭᱳ ᱨᱮᱫᱚ ᱢᱤᱫᱴᱟᱝ ᱟᱣᱟᱨᱰ ᱤᱫᱤ ᱠᱟᱛᱮ ᱵᱚᱱ ᱨᱚᱯᱚᱲᱟ, ᱚᱠᱚᱭ ᱧᱟᱢᱟᱭ ᱚᱱᱟ ᱟᱣᱟᱨᱰ᱾ ᱱᱤᱛᱚᱜ ᱯᱩᱨᱟᱹ ᱠᱚᱱᱴᱮᱥᱴ ᱪᱟᱹᱞᱩ ᱟᱠᱟᱱᱟ ᱟᱵᱚ ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱟᱸᱜ ᱡᱩᱣᱟᱹᱱ ᱠᱚ ᱢᱮᱱᱟ, ᱥᱯᱮᱥᱟᱞᱤ ᱱᱚᱣᱟ ᱫᱚᱧ ᱞᱟᱹᱭᱟ ᱠᱩᱲᱤ ᱠᱚ, ᱢᱟᱱᱮ ᱠᱚᱱᱴᱮᱥᱴ ᱮᱫᱟ ᱠᱚ ᱚᱠᱚᱭ ᱚᱱᱟ ᱟᱣᱟᱨᱰ ᱵᱚᱱ ᱧᱟᱢᱟ᱾ ᱡᱟᱦᱟᱸ ᱞᱮᱠᱟ ᱚᱞ ᱯᱟᱲᱦᱟᱣ ᱨᱮ ᱢᱤᱫᱴᱟᱝ ᱦᱟᱭᱮᱥᱴ ᱞᱮᱵᱮᱞ ᱡᱩᱫᱤ ᱥᱮᱴᱮᱨᱚᱜᱼᱟᱭ, ᱦᱟᱭᱮᱥᱴ ᱟᱠᱟᱰᱮᱢᱤᱠ ᱠᱳᱣᱟᱞᱤᱯᱷᱤᱠᱮᱥᱚᱱ ᱵᱚᱱ ᱞᱟᱹᱭ ᱫᱟᱲᱮᱭᱟᱜᱼᱟ, PhD ᱡᱟᱦᱟᱸ ᱵᱚᱱ ᱞᱟᱹᱭᱮᱜᱼᱟ, PhD ᱢᱤᱫ ᱦᱚᱲ ᱡᱩᱫᱤ ᱠᱚᱨᱟᱣᱟᱭ, ᱟᱡᱟᱜ ᱧᱩᱛᱩᱢ ᱢᱟᱲᱟᱝ ᱨᱮ ᱱᱚᱜᱼᱚᱭ ᱡᱮ ᱥᱨᱤ ᱠᱚ ᱡᱟᱦᱟᱸ ᱞᱟᱜᱟᱜ ᱠᱟᱱᱟ, ᱠᱩᱢᱟᱨᱤ ᱠᱚ, ᱥᱨᱤ ᱠᱚ, ᱱᱚᱜᱼᱚ ᱱᱚᱣᱟ ᱠᱚ ᱵᱚᱫᱚᱞ ᱛᱮ ᱩᱱᱤ ᱰᱚᱠᱴᱚᱨᱮ ᱞᱟᱜᱟᱣ ᱫᱟᱲᱮᱭᱟᱜᱼᱟ, ᱰᱚᱠᱴᱚᱨ ᱚᱯᱷ ᱯᱷᱤᱞᱳᱥᱚᱯᱷᱤ ᱢᱮᱱᱛᱮ ᱠᱚ ᱢᱮᱛᱟᱜ ᱠᱟᱱᱟ᱾ ᱟᱨ PhD ᱫᱚ ᱞᱟᱹᱭ ᱜᱟᱱᱚᱜᱚᱜᱼᱟ, ᱚᱱᱟ ᱫᱚ ᱚᱞ ᱯᱟᱲᱦᱟᱣ ᱨᱮᱱᱟᱜ ᱢᱩᱪᱟᱹᱫ ᱛᱮᱫ ᱠᱟᱱᱟ᱾ ᱩᱱᱤ ᱫᱚ ᱚᱱᱟ ᱵᱤᱥᱚᱭ ᱛᱮᱫᱚ ᱯᱩᱨᱟᱹᱭ ᱵᱟᱲᱟᱭᱟ ᱵᱷᱟᱹᱜᱤ ᱴᱷᱤᱠ᱾ ᱱᱤᱛᱚᱜ ᱚᱱᱠᱟ ᱜᱮ ᱢᱤᱫᱴᱟᱝ ᱟᱣᱟᱨᱰ ᱵᱟᱠᱷᱨᱟ ᱠᱚ ᱨᱮᱯᱮᱡ ᱠᱟᱱᱟ ᱠᱩᱲᱤ ᱠᱚ ᱡᱟᱹᱥᱛᱤ, ᱟᱵᱚ ᱥᱟᱶᱛᱟ ᱨᱮᱱ ᱠᱩᱲᱤ ᱠᱚ ᱚᱨᱠᱮᱥᱴᱨᱟ ᱯᱨᱳᱜᱨᱟᱢ ᱨᱮ᱾ ᱟᱨ ᱚᱱᱟ ᱟᱣᱟᱨᱰ ᱨᱮᱱᱟᱜ ᱧᱩᱛᱩᱢ ᱫᱚ ᱦᱩᱭᱩᱜ ᱠᱟᱱᱟ ᱰᱚᱠᱴᱚᱨ ᱚᱯᱷ ᱵᱷᱚᱫᱨᱚ ᱪᱷᱟᱹᱯᱨᱤ᱾ ᱢᱟᱱᱮ ᱰᱚᱠᱴᱚᱨ ᱚᱯᱷ ᱵᱷᱚᱫᱨᱚ ᱪᱷᱟᱹᱯᱨᱤ, ᱚᱠᱚᱭ ᱵᱷᱚᱫᱨᱚ ᱪᱷᱟᱹᱯᱨᱤ ᱟᱣᱟᱨᱰ ᱮ ᱧᱟᱢᱟᱭ? ᱱᱤᱛᱟᱜ ᱡᱟᱢᱟᱱᱟ ᱨᱮ ᱡᱟᱦᱟᱸ ᱚᱨᱠᱮᱥᱴᱨᱟ ᱠᱚ ᱪᱟᱹᱞᱩ ᱟᱠᱟᱱᱟ, ᱚᱸᱰᱮ ᱟᱹᱰᱤ ᱡᱳᱨ ᱠᱚ ᱨᱮᱯᱮᱡ ᱠᱟᱱᱟ, ᱯᱩᱨᱟᱹ ᱠᱚᱱᱴᱮᱥᱴ ᱪᱮᱛᱟᱱ ᱨᱮ᱾ ᱦᱟᱹᱱᱤ ᱞᱟᱹᱭᱮᱜᱼᱟᱭ ᱤᱧ ᱵᱷᱚᱫᱨᱚ ᱪᱷᱟᱹᱯᱨᱤ, ᱱᱟᱹᱭᱮ ᱞᱟᱹᱭᱮᱜᱼᱟᱭ ᱤᱧ ᱵᱷᱚᱫᱨᱚ ᱪᱷᱟᱹᱯᱨᱤ᱾ ᱢᱮᱱᱠᱷᱟᱱ ᱚᱠᱚᱭ ᱧᱟᱢᱟᱭ? ᱚᱠᱚᱭ ᱚᱱᱟ ᱵᱷᱤᱛᱤᱨ ᱨᱮ ᱜᱟᱹᱦᱤᱨ ᱧᱚᱜ ᱮ ᱵᱚᱞᱚ ᱠᱚᱜᱼᱟᱭ, ᱩᱱᱤ ᱩᱱᱤᱜᱮ ᱚᱱᱟ ᱟᱣᱟᱨᱰ ᱫᱚᱭ ᱧᱟᱢᱟ᱾ ᱵᱚᱭᱦᱟ ᱢᱤᱥᱤ ᱠᱚ, ᱱᱤᱛᱚᱜ ᱱᱚᱣᱟ ᱵᱷᱤᱰᱤᱭᱳ ᱛᱟᱞᱟᱛᱮ ᱯᱩᱱᱭᱟᱹ ᱠᱚᱱᱴᱮᱥᱴᱮᱱᱴ ᱤᱧ ᱟᱹᱜᱩᱭᱮᱫ ᱠᱚᱣᱟ, ᱡᱟᱦᱟᱸᱭ ᱱᱚᱣᱟ ᱵᱷᱚᱫᱨᱚ ᱪᱷᱟᱹᱯᱨᱤ ᱨᱮ ᱦᱟᱸᱜ ᱠᱚ ᱯᱟᱨᱴᱤᱥᱤᱯᱮᱴ ᱠᱟᱜᱼᱟ᱾ ᱟᱯᱮ ᱩᱱᱠᱩ ᱵᱷᱤᱛᱤᱨ ᱠᱷᱚᱱ ᱥᱤᱞᱮᱠᱥᱚᱱ ᱠᱚ ᱛᱟᱵᱚᱱ ᱯᱮ, ᱚᱠᱚᱭ ᱥᱟᱹᱨᱤᱜᱮ ᱱᱚᱣᱟ ᱰᱚᱠᱴᱚᱨ ᱚᱯᱷ ᱵᱷᱚᱫᱨᱚ ᱪᱷᱟᱹᱯᱨᱤ ᱟᱣᱟᱨᱰ ᱫᱚᱭ ᱧᱟᱢᱟ, ᱱᱚᱣᱟ ᱰᱤᱜᱽᱨᱤ ᱫᱚᱭ ᱧᱟᱢᱟ᱾ ᱴᱷᱤᱠ ᱜᱮᱭᱟ, ᱛᱚᱵᱮ ᱯᱩᱭᱞᱩᱣᱟᱜ ᱠᱟᱛᱷᱟ ᱢᱟᱲᱟᱝ ᱵᱚᱱ ᱟᱸᱡᱚᱢ ᱧᱚᱜ ᱞᱮᱜᱮ᱾ ᱤᱧ ᱫᱚ ᱯᱟᱯᱟᱰᱤ ᱵᱟᱨᱤ ᱵᱷᱚᱫᱨᱚ ᱪᱷᱟᱹᱯᱨᱤ᱾ ᱫᱷᱚᱱᱭᱚᱵᱟᱫ᱾ ᱤᱧ ᱫᱚ 5 ᱫᱤᱱ ᱫᱟᱠᱟ ᱵᱟᱹᱧ ᱡᱚᱢ ᱠᱟᱜ, 5 ᱫᱤᱱ᱾ ᱪᱮᱫ ᱞᱟᱹᱜᱤᱫ? ᱤᱧ ᱡᱚ ᱤᱧ ᱵᱟ ᱨᱟᱹᱜᱤ ᱦᱚᱪᱚ ᱞᱤᱫᱤᱧᱟ᱾ ᱟᱸᱡᱚᱢ ᱠᱮᱫ ᱛᱟᱵᱚᱱᱟᱯᱮ, ᱩᱱᱤ ᱢᱟᱭ ᱞᱟᱹᱭ ᱠᱮᱜᱼᱟᱭ ᱩᱱᱤ ᱜᱮ ᱵᱷᱚᱫᱨᱚ ᱪᱷᱟᱹᱯᱨᱤ ᱠᱟᱱᱟᱭ᱾ ᱟᱪᱪᱷᱟ, ᱱᱤᱛᱚᱜ ᱫᱚᱥᱟᱨᱤᱡ ᱟᱨ ᱢᱤᱫ ᱦᱚᱲᱟᱜ ᱠᱟᱛᱷᱟ ᱵᱚᱱ ᱟᱸᱡᱚᱢ ᱞᱮᱜᱮ, ᱩᱱᱤ ᱪᱮᱫ ᱮ ᱞᱟᱹᱭᱮᱜᱼᱟ᱾ ᱤᱧ ᱜᱮ ᱯᱟᱯᱟ ᱠᱮ ᱯᱟᱹᱨᱤ, ᱤᱧ ᱜᱮ ᱵᱷᱚᱫᱨᱚ ᱪᱷᱟᱹᱯᱨᱤ᱾ ᱮ ᱫᱚᱞᱮ, 5 ᱫᱤᱱ ᱡᱚᱢ ᱵᱟᱝ ᱦᱩᱭᱩᱜᱼᱟ ᱤᱧᱟᱹᱜ ᱚᱲᱟᱜ ᱨᱮ᱾ ᱤᱧ ᱫᱚ ᱤᱧ ᱵᱟᱵᱟ ᱠᱤ ᱨᱟᱹᱜᱤ ᱠᱟᱱᱟ, ᱵᱟᱲᱟᱭᱟ? ᱟᱸᱡᱚᱢ ᱠᱮᱫ ᱛᱟᱵᱚᱱᱟᱯᱮ, ᱯᱩᱭᱞᱩᱭᱤᱡ ᱦᱚᱸᱭ ᱞᱟᱹᱭ ᱠᱮᱜᱼᱟᱭ ᱵᱷᱚᱫᱨᱚ ᱪᱷᱟᱹᱯᱨᱤ, ᱫᱚᱥᱟᱨᱤᱡ ᱦᱚᱸᱭ ᱞᱟᱹᱭ ᱠᱮᱜᱼᱟᱭ ᱤᱧ ᱜᱮ ᱵᱷᱚᱫᱨᱚ ᱪᱷᱟᱹᱯᱨᱤ᱾ ᱱᱩᱠᱤᱱ ᱵᱟᱨ ᱦᱚᱲ ᱢᱟᱠᱤᱱ ᱞᱟᱹᱭ ᱠᱮᱜᱼᱟ ᱤᱧ ᱜᱮ ᱵᱷᱚᱫᱨᱚ ᱪᱷᱟᱹᱯᱨᱤ᱾ ᱱᱩᱠᱤᱱ ᱫᱚᱠᱤᱱ ᱞᱟᱹᱭ ᱩᱛᱟᱹᱨ ᱠᱮᱜᱼᱟ ᱤᱧ ᱜᱮ ᱦᱚᱠᱫᱟᱨ, ᱵᱷᱚᱫᱨᱚ ᱪᱷᱟᱹᱯᱨᱤ ᱨᱤᱱᱤᱡ ᱦᱚᱠᱫᱟᱨ ᱫᱚ ᱤᱧ ᱠᱟᱹᱱᱟᱹᱧ᱾ ᱯᱩᱭᱞᱩᱭᱤᱡ ᱮ ᱞᱟᱹᱭ ᱠᱮᱜᱼᱟ, ᱫᱚᱥᱟᱨᱤᱡ ᱦᱚᱸᱭ ᱞᱟᱹᱭ ᱠᱮᱜᱼᱟ᱾ ᱢᱮᱱᱠᱷᱟᱱ ᱟᱨ ᱛᱤᱱᱟᱹᱜ ᱜᱟᱱ ᱛᱟᱨ ᱵᱟᱠᱚ ᱞᱟᱹᱭᱟ, ᱵᱟᱠᱚ ᱞᱟᱹᱭᱟ ᱤᱧ ᱫᱚ ᱵᱷᱚᱫᱨᱚ ᱪᱷᱟᱹᱯᱨᱤ ᱠᱟᱹᱱᱟᱹᱧ᱾ ᱢᱮᱱᱠᱷᱟᱱ ᱩᱱᱠᱩ ᱫᱚ ᱮᱠᱴᱤᱵᱷᱤᱴᱤ ᱛᱮᱜᱮ, ᱟᱠᱚᱣᱟᱜ ᱵᱚᱰᱤ ᱞᱮᱝᱜᱩᱭᱮᱡᱽ ᱛᱮᱜᱮ ᱠᱚ ᱫᱮᱠᱷᱟᱣ ᱦᱚᱪᱚᱭᱟ ᱡᱮ ᱤᱧ ᱱᱚᱣᱟ ᱮᱣᱟᱨᱰ ᱧᱟᱢ ᱨᱤᱱᱤᱡ ᱦᱚᱠᱫᱟᱨ ᱠᱟᱹᱱᱟᱹᱧ᱾ ᱟᱪᱪᱷᱟ, ᱚᱠᱚᱭ ᱠᱚ ᱚᱱᱠᱟᱱ ᱵᱚᱰᱤ ᱞᱮᱝᱜᱩᱭᱮᱡᱽ ᱠᱚ ᱫᱮᱠᱷᱟᱣᱮᱫᱼᱟ, ᱩᱱᱠᱩ ᱱᱟᱥᱮᱱᱟᱜ ᱵᱚᱱ ᱧᱮᱞ ᱧᱚᱜ ᱞᱮᱠᱚ ᱜᱮ᱾ ᱤᱴᱟᱹ ᱫᱤᱯᱤᱞ, ᱩᱱᱤ ᱫᱚ ᱦᱟᱸᱜ ᱤᱴᱟᱹ ᱢᱟ ᱵᱟᱭ ᱫᱤᱯᱤᱞ ᱠᱟᱜᱼᱟ, ᱩᱱᱤ ᱢᱟ ᱦᱟᱸᱜ ᱜᱚᱜ ᱵᱟᱲᱟᱭᱮᱫᱼᱟᱭ ᱡᱟᱹᱦᱩ ᱢᱤᱫᱴᱟᱝ ᱤᱴᱟᱹ ᱥᱟᱵ ᱠᱟᱛᱮᱫ, ᱩᱱᱤ ᱵᱚᱱ ᱧᱮᱞ ᱞᱮᱜᱮ᱾ ᱩᱱᱤ ᱦᱟᱸᱜ ᱟᱡᱟᱜ ᱵᱚᱰᱤ ᱞᱮᱝᱜᱩᱭᱮᱡᱽ ᱪᱮᱫ ᱮ ᱞᱟᱹᱭᱮᱫᱼᱟᱭ, ᱩᱱᱤ ᱦᱚᱸ ᱯᱟᱞᱮ ᱵᱷᱚᱫᱨᱚ ᱪᱷᱟᱹᱯᱨᱤ ᱠᱟᱱᱟᱭ, ᱩᱱᱤ ᱯᱟᱞᱮ ᱚᱱᱟ ᱦᱚᱠᱫᱟᱨ ᱧᱟᱢ ᱨᱤᱱᱤᱡ ᱦᱚᱲ ᱠᱟᱱᱟᱭ᱾ ᱠᱟᱹᱴᱤᱡ ᱵᱚᱱ ᱧᱮᱞ ᱧᱚᱜ ᱞᱮᱜᱮ ᱩᱱᱤ ᱠᱟᱹᱴᱤᱡ᱾ ᱟᱪᱪᱷᱟ, ᱧᱮᱞ ᱠᱮᱫᱮᱭᱟ ᱵᱚᱱ, ᱩᱱᱤ ᱦᱚᱸ ᱤᱴᱟᱹ ᱥᱟᱵ ᱠᱟᱛᱮ ᱜᱚᱴᱟᱭ ᱫᱟᱹᱲ ᱵᱟᱲᱟᱭᱮᱫᱼᱟᱭ ᱡᱟᱹᱦᱩ᱾ ᱢᱟᱱᱮ ᱚᱠᱚᱭ ᱡᱩᱫᱤ ᱚᱱᱟ ᱟᱣᱟᱨᱰ, ᱚᱱᱮ ᱰᱚᱠᱴᱚᱨ ᱚᱯᱷ ᱵᱷᱚᱫᱨᱚ ᱪᱷᱟᱯᱨᱤ ᱟᱣᱟᱨᱰ ᱵᱟᱠᱚ ᱮᱢᱟᱭᱟ, ᱛᱚᱵᱮ ᱫᱚ ᱢᱟᱱᱮ ᱚᱱᱟ ᱛᱮᱜᱮ, ᱚᱱᱟ ᱤᱴᱟᱹ ᱛᱮᱜᱮ ᱠᱚᱴᱮᱡ ᱠᱚᱣᱟᱭ, ᱤᱧ ᱡᱟᱦᱟᱸᱧ ᱵᱷᱟᱹᱵᱤᱭᱮᱫᱼᱟ ᱚᱱᱠᱟ᱾ ᱛᱚ ᱡᱟᱦᱟᱸ ᱠᱟᱱ ᱜᱮ, ᱱᱩᱠᱩ ᱯᱮ ᱦᱚᱲ ᱵᱚᱱ ᱧᱮᱞ ᱠᱮᱫ ᱠᱚᱣᱟ᱾ ᱱᱤᱛᱚᱜ 4 ᱱᱚᱢᱵᱚᱨ ᱜᱨᱩᱯ, ᱢᱟᱱᱮ 4 ᱱᱚᱢᱵᱚᱨ ᱨᱮ ᱡᱟᱦᱟᱸᱭ ᱯᱟᱨᱴᱤᱥᱤᱯᱮᱴ ᱢᱮᱱᱟᱜ ᱠᱚᱣᱟ, ᱩᱱᱠᱩ ᱫᱚ ᱢᱤᱫᱴᱟᱝ ᱜᱨᱩᱯ ᱠᱟᱱᱟ ᱠᱚ, ᱟᱹᱰᱤᱜᱟᱱ ᱜᱨᱩᱯ ᱠᱟᱱᱟ ᱠᱚ᱾ ᱩᱱᱠᱩ ᱢᱟ ᱦᱟᱸᱜ ᱥᱯᱮᱥᱟᱞᱤ ᱢᱤᱫ ᱦᱚᱲ ᱢᱟ ᱵᱟᱹᱧ ᱯᱚᱭᱮᱱᱴ ᱟᱣᱩᱴ ᱫᱟᱲᱮᱭᱟᱫᱮᱭᱟ, ᱟᱫᱚ ᱜᱨᱩᱯ ᱠᱟᱱᱟ ᱠᱚ᱾ 4 ᱱᱚᱢᱵᱚᱨ, ᱢᱟᱱᱮ ᱰᱤ ᱚᱯᱥᱚᱱ ᱨᱮ ᱩᱱᱠᱩ ᱫᱚ ᱡᱷᱚᱛᱚ ᱦᱚᱲ ᱵᱚᱱ ᱢᱮᱥᱟ ᱠᱚᱣᱟ᱾ ᱩᱱᱠᱩᱣᱟᱜ ᱱᱟᱥᱮ ᱱᱟᱥᱮ ᱮᱠᱴᱤᱵᱷᱤᱴᱤ ᱵᱚᱱ ᱧᱮᱞ ᱞᱮᱜᱮ, ᱩᱱᱠᱩ 4 ᱱᱚᱢᱵᱚᱨ ᱵᱟᱞᱟ ᱠᱚ ᱧᱟᱢᱟ ᱥᱮ 3 ᱱᱚᱢᱵᱚᱨ ᱵᱟᱞᱟ ᱥᱮ ᱥᱮᱠᱮᱱᱰ ᱵᱟᱞᱟ ᱥᱮ ᱯᱷᱟᱥᱴ ᱵᱟᱞᱟ᱾ 4 ᱱᱚᱢᱵᱚᱨ ᱮᱠᱴᱤᱵᱷᱤᱴᱤ ᱠᱟᱹᱴᱤᱡ ᱵᱚᱱ ᱧᱮᱞ ᱧᱚᱜ ᱞᱮᱜᱮ᱾ ᱦᱟᱭ ᱦᱟᱭ ᱨᱮ ᱥᱳᱱᱟ ᱢᱤᱨᱩ ᱜᱟᱛᱮ ᱠᱟᱹᱧ ᱢᱮ, ᱫᱩᱞᱟᱹᱲᱟᱹᱧ ᱢᱮ, ᱫᱚᱦᱚ ᱠᱟᱢᱟᱹᱧ ᱟᱢ ᱫᱚ ᱡᱷᱟᱠᱟ ᱡᱷᱟᱠ᱾ लेकिन एक सेकंड। भाई, यहाँ पे क्या हो रहा है? भाई, यहाँ पे क्या हो रहा है भाई? लेकिन ये साला कर क्या रहा है यहाँ पे? ᱛᱚ ᱵᱚᱭᱦᱟ ᱢᱤᱥᱤ ᱠᱚ, ᱱᱩᱠᱩ ᱫᱚᱠᱚ ᱦᱩᱭᱱᱟ 4 ᱱᱚᱢᱵᱚᱨ ᱵᱟᱞᱟ᱾ ᱛᱚ ᱯᱷᱟᱥᱴ ᱵᱟᱞᱟ ᱵᱚᱱ ᱧᱮᱞ ᱠᱮᱫᱮᱭᱟ, ᱥᱮᱠᱮᱱᱰ ᱵᱟᱞᱟ ᱵᱚᱱ ᱧᱮᱞ ᱠᱮᱫᱮᱭᱟ, ᱛᱷᱟᱨᱰ ᱵᱟᱞᱟ ᱦᱚᱸᱵᱚᱱ ᱧᱮᱞ ᱠᱮᱫᱮᱭᱟ, 4 ᱱᱚᱢᱵᱚᱨ ᱜᱨᱩᱯ ᱵᱟᱞᱟ ᱦᱚᱸᱵᱚᱱ ᱧᱮᱞ ᱠᱮᱫ ᱠᱚᱣᱟ᱾ ᱛᱟᱨ ᱢᱟᱱᱮ ᱱᱚᱰᱮ ᱦᱚᱸ ᱚᱯᱥᱚᱱᱤᱧ ᱫᱚᱦᱚᱭᱮᱫᱼᱟ ᱮ, ᱵᱤ, ᱥᱤ, ᱰᱤ᱾ ᱱᱩᱠᱩ ᱯᱩᱱᱭᱟ ᱚᱯᱥᱚᱱ ᱠᱷᱚᱡ ᱚᱠᱚᱭ ᱢᱤᱫᱴᱟᱝ ᱚᱯᱥᱚᱱ, ᱢᱟᱱᱮ ᱚᱠᱚᱭ ᱦᱟᱸᱜ ᱵᱷᱚᱫᱨᱚ ᱪᱷᱟᱹᱯᱨᱤ ᱧᱟᱢ ᱵᱟᱠᱷᱨᱟ ᱢᱟᱱᱮ ᱦᱚᱠᱫᱟᱨ ᱢᱮᱱᱟᱭᱟ᱾ ᱛᱚ ᱱᱚᱰᱮ ᱠᱷᱚᱡ ᱧᱮᱞ ᱠᱚ ᱛᱟᱵᱚᱱ ᱯᱮ, ᱟᱠᱚᱣᱟᱜ ᱮᱠᱴᱤᱵᱷᱤᱴᱤ ᱧᱮᱞ ᱛᱟᱵᱚᱱ ᱯᱮ᱾ ᱯᱩᱭᱞᱩ ᱡᱟᱦᱟᱸᱭ ᱦᱟᱸᱜ ᱥᱳᱥᱟᱞ ᱢᱤᱰᱤᱭᱟ ᱨᱮ ᱟᱠᱚᱣᱟᱜ ᱠᱟᱹᱢᱤ ᱦᱚᱨᱟ ᱵᱚᱱ ᱧᱮᱞ ᱠᱟᱜᱼᱟ, ᱯᱩᱭᱞᱩ ᱡᱟᱦᱟᱸᱭ ᱞᱟᱹᱭᱮᱜᱼᱟᱭ, ᱯᱟᱯᱟ ᱠᱤ ᱯᱟᱹᱨᱤ ᱵᱷᱚᱫᱨᱚ ᱪᱷᱟᱯᱨᱤ, ᱤᱧ ᱜᱮ ᱵᱷᱚᱫᱨᱚ ᱪᱷᱟᱯᱨᱤ᱾ ᱩᱱᱤ ᱦᱟᱸᱜ ᱮ ᱞᱟᱹᱭ ᱵᱟᱲᱟ ᱠᱟᱜᱼᱟᱭ, ᱞᱟᱹᱭ ᱵᱟᱲᱟ ᱠᱟᱛᱮᱫ ᱮ ᱞᱟᱹᱭᱮᱜᱼᱟ, 5 ᱫᱤᱱ ᱜᱟᱱ ᱫᱟᱠᱟ ᱩᱛᱩ ᱵᱟᱹᱧ ᱡᱚᱢ ᱠᱟᱜᱼᱟ᱾ ᱡᱮᱦᱳᱠ, 5 ᱫᱤᱱ ᱜᱟᱱ ᱫᱟᱠᱟ ᱩᱛᱩ ᱵᱟᱭ ᱡᱚᱢ ᱠᱟᱜᱼᱟᱭ, ᱮᱱᱛᱮ ᱨᱮᱦᱚᱸ ᱨᱮᱸᱜᱮᱡ ᱛᱮ ᱢᱮᱱᱟᱭᱟ, ᱨᱮᱸᱜᱮᱡ ᱛᱮ ᱢᱮᱱᱟᱭ ᱛᱩᱞᱩᱡ ᱩᱱᱤ ᱪᱷᱟᱹᱯᱨᱤ ᱜᱤᱨᱤ ᱵᱟᱠᱷᱨᱟᱭ ᱥᱮᱴᱮᱨ ᱟᱠᱟᱱᱟᱭ ᱢᱮᱞᱟᱝᱠᱤ ᱥᱩᱨ᱾ ᱚᱸᱰᱮ ᱮᱱᱮᱡ ᱵᱟᱠᱷᱨᱟ, ᱡᱮᱦᱳᱠ ᱮᱱᱮᱡ ᱠᱟᱜᱼᱟᱭ, ᱩᱰᱤ ᱜᱟᱱᱮ ᱮᱱᱮᱡ ᱠᱟᱜᱼᱟᱭ, ᱮᱱᱮᱡ ᱮᱱᱮᱡ ᱛᱮ, ᱮᱱᱮᱡ ᱮᱱᱮᱡ ᱛᱮ ᱟᱨᱦᱚᱸ ᱠᱤᱪᱷᱩ ᱜᱟᱱ ᱩᱱᱤᱭᱟᱜ ᱵᱷᱤᱰᱤᱭᱳ ᱠᱚ ᱵᱷᱟᱭᱨᱟᱞ ᱵᱟᱲᱟ ᱟᱠᱟᱱᱟ, ᱢᱟᱱᱮ ᱜᱷᱚᱞᱴᱟᱣ ᱟᱹᱪᱩᱨ ᱟᱠᱟᱱᱟᱭ, ᱢᱟᱱᱮ ᱢᱩᱪᱟᱹᱫ ᱨᱮ ᱥᱮᱱᱥ ᱵᱟᱹᱱᱩᱜ ᱛᱟᱭᱟ, ᱛᱩᱞ ᱤᱫᱤᱭᱮ ᱠᱟᱱᱟ ᱠᱚ, ᱜᱚᱦᱚᱲ ᱵᱟᱲᱟᱭ ᱠᱟᱱᱟ ᱠᱚ, ᱢᱤᱫᱴᱟᱝ ᱵᱟᱹᱫᱽ ᱟᱲᱮ ᱪᱮᱛᱟᱱ ᱨᱮ ᱜᱷᱚᱞᱴᱟᱣ ᱟᱠᱟᱱᱟᱭ᱾ ᱟᱹᱰᱤ ᱫᱩᱠ, ᱟᱹᱰᱤ ᱯᱮᱛᱷᱮᱴᱤᱠ, ᱢᱟᱱᱮ ᱨᱮᱸᱜᱮᱡ ᱛᱮ ᱜᱷᱚᱞᱴᱟᱣᱮᱱᱟᱭ ᱥᱮ ᱟᱨ ᱪᱮᱫ ᱠᱷᱟᱹᱛᱤᱨ ᱮ ᱜᱷᱚᱞᱴᱟᱣᱮᱱᱟᱭ, ᱥᱮ ᱟᱣᱟᱨᱰ ᱵᱟᱭ ᱧᱟᱢ ᱞᱮᱫ ᱛᱮ ᱜᱷᱚᱞᱴᱟᱣᱮᱱᱟᱭ, ᱢᱟᱱᱮ ᱩᱱᱤ ᱢᱤᱫᱴᱟᱝ ᱱᱚᱜᱼᱚ ᱱᱚᱝᱠᱟ ᱮᱠᱴᱤᱵᱷᱤᱴᱤ ᱩᱱᱤ ᱫᱮᱠᱷᱟᱣ ᱠᱮᱜᱼᱟᱭ᱾ ᱟᱪᱪᱷᱟ, ᱫᱚᱥᱟᱨ ᱡᱟᱦᱟᱸᱭ ᱞᱟᱹᱭ ᱠᱮᱫ ᱛᱟᱵᱚᱱᱟᱭ, ᱯᱟᱯᱟ ᱠᱤ ᱯᱟᱹᱨᱤ, ᱤᱧ ᱜᱮ ᱵᱷᱚᱫᱨᱚ ᱪᱷᱟᱹᱯᱨᱤ ᱫᱚ, ᱤᱧ ᱜᱮ ᱵᱷᱚᱫᱨᱚ ᱪᱷᱟᱹᱯᱨᱤ ᱫᱚ᱾ ᱟᱪᱪᱷᱟ, ᱩᱱᱤ ᱢᱟ ᱞᱟᱹᱭ ᱢᱟᱭ ᱞᱟᱹᱭ ᱠᱮᱜᱼᱟ, ᱱᱟᱛᱮ ᱟᱭᱳ ᱵᱟᱵᱟ ᱠᱟᱛᱷᱟ ᱠᱚᱦᱚᱸᱭ ᱞᱟᱹᱭ ᱥᱚᱫᱚᱨᱮᱜᱼᱟ, ᱦᱟᱱᱛᱮ ᱦᱚᱸᱭ ᱵᱚᱛᱚᱨᱚᱜ ᱠᱟᱱᱟ᱾ ᱡᱩᱫᱤ ᱵᱷᱚᱫᱨᱚ ᱪᱷᱟᱹᱯᱨᱤ ᱠᱟᱱᱟᱢ, ᱥᱟᱢᱟᱝ ᱥᱚᱫᱚᱨᱮᱢ ᱦᱮᱡ ᱟᱠᱟᱱᱟ, ᱛᱚ ᱟᱭᱳ ᱵᱟᱵᱟ ᱫᱚ ᱪᱮᱫᱟᱜ ᱮᱢ ᱵᱚᱛᱚᱨ ᱟᱠᱚ ᱠᱟᱱᱟ? ᱤᱧᱟᱹᱜ ᱞᱟᱹᱭ ᱠᱟᱛᱷᱟ ᱫᱚ ᱱᱚᱣᱟ᱾ ᱟᱪᱪᱷᱟ, ᱩᱱᱤ ᱦᱚᱸ ᱢᱤᱫ ᱥᱮᱱᱛᱮ ᱟᱣᱟᱨᱰ ᱧᱟᱢ ᱵᱟᱠᱷᱨᱟ ᱡᱚᱠᱷᱚᱱ ᱡᱳᱨᱥᱳᱨᱮ ᱪᱷᱩᱴᱟᱹᱣ ᱟᱠᱟᱱᱟᱭ, ᱟᱨ ᱩᱱᱤ ᱦᱚᱸᱭ ᱮᱱᱮᱡ, ᱩᱱᱟᱹᱜ ᱜᱟᱱ ᱵᱷᱤᱰᱤᱭᱳ ᱢᱟ ᱵᱟᱹᱧ ᱧᱟᱢ ᱞᱮᱫ ᱛᱟᱭᱟ, ᱮᱱᱛᱮ ᱨᱮᱦᱚᱸ ᱠᱤᱪᱷᱩ ᱜᱟᱱ ᱵᱷᱤᱰᱤᱭᱳ ᱞᱤᱢᱤᱴ ᱫᱷᱟᱨᱟᱭ ᱮᱱᱮᱡ ᱠᱟᱜᱼᱟᱭ ᱦᱟᱸᱜ, ᱞᱟᱹᱭ ᱢᱟᱭ ᱞᱟᱹᱭ ᱠᱟᱜᱼᱟᱭ ᱵᱷᱚᱫᱨᱚ ᱪᱷᱟᱹᱯᱨᱤ, ᱞᱤᱢᱤᱴ ᱫᱷᱟᱨᱟᱭ ᱮᱱᱮᱡ ᱵᱟᱲᱟ ᱠᱟᱜ ᱜᱮᱭᱟ᱾ 2 ᱱᱚᱢᱵᱚᱨ᱾ 3 ᱱᱚᱢᱵᱚᱨ ᱚᱠᱚᱭ? ᱩᱱᱤ ᱫᱚ ᱤᱴᱟᱹ ᱫᱤᱯᱤᱞ ᱵᱟᱞᱟ, ᱤᱴᱟᱹ ᱫᱤᱯᱤᱞ ᱠᱟᱛᱮᱫ ᱩᱱᱤ ᱱᱚᱝᱠᱟᱭ ᱮᱱᱮᱡᱮᱜᱼᱟᱭ, ᱩᱱᱤ ᱢᱟ ᱫᱚᱛᱚ ᱠᱚᱭ ᱛᱩᱞ ᱪᱟᱵᱟ ᱠᱟᱛᱮᱫ ᱮ ᱮᱱᱮᱡᱮᱜᱼᱟᱭ, ᱠᱷᱟᱹᱞᱤ ᱡᱮ ᱜᱷᱚᱞᱴᱟ, ᱠᱷᱟᱹᱞᱤ ᱩᱸᱜᱩᱫ ᱟᱛᱮᱫ, ᱛᱟᱵᱮᱨ ᱟᱛᱮᱫ ᱠᱷᱟᱹᱞᱤ ᱮᱱᱮᱡ ᱠᱟᱜ ᱠᱟᱱᱟᱭ᱾ ᱵᱟᱯᱟᱨᱮ, ᱩᱱᱤ ᱤᱴᱟᱹ ᱵᱟᱞᱟ ᱵᱟᱵᱟ ᱜᱚᱴᱟᱭ ᱫᱟᱹᱲ ᱟᱹᱪᱩᱨᱚᱜ ᱠᱟᱱᱟᱭ ᱠᱚᱲᱟ ᱫᱷᱟᱨᱮ ᱫᱷᱟᱨᱮ ᱛᱮ, ᱦᱟᱱᱟ ᱯᱟᱥᱴᱟ ᱛᱮ, ᱱᱟᱣᱟ ᱯᱟᱥᱴᱟ ᱛᱮ, ᱛᱟᱞᱟ ᱛᱟᱞᱟ ᱛᱮ, ᱮᱠᱞᱟ ᱜᱮ᱾ ᱩᱱᱤ ᱫᱚ ᱮᱠᱞᱟ ᱜᱮ, ᱵᱚᱛᱚᱨ ᱯᱷᱚᱛᱚᱨ ᱪᱮᱫ ᱦᱚᱸ ᱵᱟᱝ, ᱮᱠᱞᱟ ᱜᱮ ᱜᱚᱴᱟᱭ ᱫᱟᱹᱲ ᱟᱹᱪᱩᱨᱚᱜ ᱠᱟᱱᱟ, ᱜᱚᱴᱟ ᱚᱞ ᱨᱟᱣᱩᱱᱰ, ᱢᱟᱱᱮ ᱜᱚᱴᱟᱭ ᱨᱟᱣᱩᱱᱰ ᱮᱜᱼᱟᱭ ᱩᱱᱤ ᱫᱚ᱾ ᱩᱱᱤ 3 ᱱᱚᱢᱵᱚᱨ ᱵᱟᱞᱟ, ᱚᱱᱠᱟᱛᱮ ᱩᱱᱤ ᱦᱟᱸᱜ ᱨᱮᱠᱚᱨᱰ ᱥᱨᱤᱥᱴᱤ ᱥᱟᱱᱟ ᱠᱟᱫᱮᱭᱟ᱾ ᱟᱨ ᱱᱩᱠᱩ ᱡᱮ 4 ᱱᱚᱢᱵᱚᱨ ᱜᱨᱩᱯ ᱚᱠᱚᱭ, ᱩᱱᱠᱩ ᱢᱟ ᱩᱰᱤ ᱮᱴᱟᱜ ᱜᱮ, ᱢᱟᱱᱮ ᱵᱟᱨᱭᱟ ᱯᱮᱭᱟ ᱰᱚᱠᱴᱚᱨᱮᱴ ᱩᱯᱟᱫᱷᱤᱢ ᱮᱢᱟ ᱠᱚ ᱨᱮᱦᱚᱸ ᱩᱱᱠᱩ ᱠᱚᱢᱚᱜ ᱜᱮᱭᱟᱹᱧ ᱵᱷᱟᱹᱵᱤᱭᱮᱜᱼᱟ᱾ ᱰᱚᱠᱴᱚᱨ ᱚᱯᱷ ᱵᱷᱚᱫᱨᱚ ᱪᱷᱟᱯᱨᱤ, ᱰᱚᱠᱴᱚᱨ ᱚᱯᱷ ᱚᱵᱷᱚᱫᱨᱚ ᱪᱷᱟᱯᱨᱤ, ᱰᱚᱠᱴᱚᱨ ᱚᱯᱷ, ᱢᱟᱱᱮ ᱪᱮᱫ ᱤᱧ ᱞᱟᱹᱭᱟ, ᱰᱮᱧᱡᱟᱨᱟᱥ ᱪᱷᱟᱯᱨᱤ, ᱰᱚᱠᱴᱚᱨ ᱚᱯᱷ ᱫᱩᱱᱤᱭᱟᱹ ᱪᱷᱟᱯᱨᱤ, ᱡᱟᱦᱟᱱᱟᱜ ᱜᱮ, ᱟᱱᱞᱤᱢᱤᱴᱮᱰ ᱪᱷᱟᱯᱨᱤ, ᱡᱟᱦᱟᱱᱟᱜ ᱜᱮ, ᱚᱱᱟ ᱩᱯᱟᱫᱷᱤ ᱛᱮ ᱩᱱᱠᱩᱢ ᱮᱢᱟ ᱠᱚ ᱨᱮᱦᱚᱸ ᱠᱚᱢᱚᱜ ᱜᱮ ᱞᱮᱠᱟᱧ ᱵᱩᱡᱟ᱾ ᱢᱟᱱᱮ ᱞᱚᱥᱚᱫ ᱨᱮ, ᱞᱚᱥᱚᱫ ᱨᱮᱠᱚ ᱜᱷᱚᱞᱴᱟᱣ ᱟᱠᱟᱱᱟ᱾ ᱩᱵ ᱠᱟᱱᱟ ᱥᱮ ᱪᱮᱫ ᱠᱟᱱᱟ ᱵᱟᱝ ᱴᱷᱤᱠᱟᱹᱜ ᱠᱟᱱᱟ᱾ ᱢᱟᱱᱮ ᱵᱚᱦᱚᱜ ᱠᱚ, ᱢᱚᱪᱟ ᱠᱚ, ᱢᱩ ᱠᱚ ᱡᱷᱚᱛᱚ ᱩᱱᱩᱢ ᱪᱟᱵᱟ᱾ ᱚᱱᱟ ᱢᱟ ᱜᱷᱚᱞᱴᱟᱣ ᱜᱷᱚᱞᱴᱟᱣ, ᱚᱱᱟ ᱦᱚᱸ ᱠᱷᱟᱹᱞᱤ ᱠᱩᱲᱤ ᱫᱚ ᱵᱟᱝ ᱫᱚ, ᱠᱚᱲᱟ ᱠᱩᱲᱤ ᱜᱷᱚᱞᱴᱟᱣ, ᱵᱟᱯ ᱨᱮ ᱜᱷᱚᱞᱴᱟᱣ᱾ ᱛᱩᱞ ᱟᱛᱮᱫ, ᱥᱮᱠᱮᱡ ᱟᱛᱮᱫ ᱠᱷᱟᱹᱞᱤ ᱠᱚ ᱪᱤᱠᱟᱹ ᱵᱟᱲᱟᱜ ᱠᱟᱱᱟ᱾ ᱦᱟᱭ ᱨᱮ, ᱦᱟᱭ ᱨᱮ, ᱦᱟᱭ ᱨᱮ᱾ ᱵᱟᱯᱟᱨᱮ᱾ ᱪᱮᱫ ᱠᱚ ᱪᱤᱠᱟᱹᱜ ᱠᱟᱱᱟ, ᱠᱷᱟᱹᱞᱤ ᱩᱭᱦᱟᱹᱨ ᱟᱹᱪᱩᱨ ᱞᱮᱠᱷᱟᱱ ᱜᱮ ᱵᱚᱦᱚᱜ ᱞᱚᱞᱚ ᱪᱟᱵᱟᱜ ᱠᱟᱱᱟ, ᱦᱟᱦᱟᱲᱟ ᱜᱮ ᱵᱩᱡᱷᱟᱹᱜ ᱠᱟᱱᱟ᱾ कौन है ये लोग? कहाँ से आते हैं? ᱵᱟᱯᱟᱨᱮ, ᱚᱠᱟ ᱫᱩᱱᱤᱭᱟᱹ ᱠᱷᱚᱡ ᱠᱚ ᱦᱮᱡ ᱟᱠᱟᱱᱟ ᱱᱩᱠᱩ ᱫᱚ? ᱟᱵᱚ ᱫᱩᱱᱤᱭᱟᱹ ᱨᱮᱱ ᱥᱮ ᱮᱴᱟᱜ ᱫᱩᱱᱤᱭᱟᱹ ᱨᱮᱱ? ᱯᱩᱨᱟᱹ ᱪᱤᱱᱛᱟᱹ ᱜᱮ ᱵᱩᱡᱷᱟᱹᱜ ᱠᱟᱱᱟ ᱱᱩᱠᱩᱣᱟᱜ, ᱢᱟᱱᱮ, ᱠᱟᱹᱢᱤ ᱦᱚᱨᱟ ᱠᱚ ᱧᱮᱞᱛᱮ᱾ ᱱᱩᱠᱩ ᱢᱩᱠᱩ 4 ᱱᱚᱢᱵᱚᱨ ᱜᱨᱩᱯ ᱵᱟᱞᱟ, ᱩᱱᱠᱩ ᱵᱚᱱ ᱧᱮᱞ ᱠᱮᱫ ᱠᱚᱫᱚ᱾ ᱛᱚ ᱱᱩᱜᱼᱩ ᱱᱩᱠᱩ ᱜᱮ 1 ᱱᱚᱢᱵᱚᱨ, 2 ᱱᱚᱢᱵᱚᱨ, 3 ᱱᱚᱢᱵᱚᱨ, 4 ᱱᱚᱢᱵᱚᱨ, ᱱᱮᱜᱼᱮ ᱱᱤᱱᱟᱹᱜ ᱜᱮ ABCD option ᱛᱤᱧ ᱵᱷᱟᱜᱽ ᱞᱮᱫ ᱠᱚᱣᱟ᱾ ᱟᱫᱚ ᱤᱧ ᱫᱚ ᱟᱫᱚ ᱩᱯᱟᱫᱷᱤ ᱵᱟᱹᱧ ᱮᱢᱟ ᱠᱚᱣᱟ, ᱤᱧᱟᱹᱜ ᱚᱠᱟᱛ ᱵᱟᱹᱱᱩᱜ ᱠᱟᱜᱼᱟ᱾ ᱱᱩᱠᱩ ᱩᱯᱟᱫᱷᱤ ᱰᱚᱠᱴᱚᱨ ᱚᱯᱷ ᱵᱷᱚᱫᱨᱚ ᱡᱷᱟᱯᱨᱤ ᱟᱠᱚᱧ ᱮᱢᱟ ᱠᱚ ᱞᱟᱹᱜᱤᱫ ᱛᱮ ᱩᱯᱟᱫᱷᱤ ᱤᱧ ᱴᱷᱮᱱ ᱚᱠᱟᱛ ᱵᱟᱹᱱᱩᱜᱼᱟ᱾ ᱤᱧ ᱩᱱᱟᱹᱜ ᱚᱱᱟ ᱞᱮᱵᱮᱞ ᱨᱤᱱᱤᱡ ᱦᱚᱲ ᱵᱟᱝ ᱠᱟᱹᱱᱟᱹᱧ᱾ ᱟᱯᱮ ᱫᱚᱨᱥᱚᱠ ᱠᱚ ᱥᱟᱱᱟᱢ ᱠᱚ ᱦᱮᱱᱟᱜ ᱠᱚ ᱛᱟᱵᱚᱱ ᱫᱚ, ᱟᱯᱮ ᱜᱮ ᱱᱩᱠᱩ ᱵᱷᱤᱛᱤᱨ ᱠᱷᱚᱡ ᱚᱠᱚᱭ ᱮᱠᱪᱩᱭᱮᱞᱤ ᱵᱷᱚᱫᱨᱚ ᱪᱷᱟᱯᱨᱤ ᱠᱟᱱᱟᱭ? ᱟᱨ ᱵᱟᱠᱷᱟᱡ ᱫᱚ ᱱᱚᱝᱠᱟᱭ ᱯᱮ, ABCD option ᱢᱟ ᱢᱮᱱᱟᱜ ᱠᱟᱜᱼᱟ, ᱵᱷᱚᱫᱨᱚ ᱪᱷᱟᱯᱨᱤ 1 ᱢᱤᱫᱴᱟᱝ, ᱵᱷᱚᱫᱨᱚ ᱪᱷᱟᱯᱨᱤ 2 ᱥᱮᱠᱮᱱᱰ ᱡᱟᱦᱟᱸᱭ ᱚᱠᱚᱭ ᱦᱟᱸᱜ ᱯᱮ ᱥᱤᱞᱮᱠᱥᱚᱱᱮ ᱠᱟᱱᱟ, ᱵᱷᱚᱫᱨᱚ ᱪᱷᱟᱯᱨᱤ 3 ᱚᱠᱚᱭ ᱠᱟᱱᱟ ᱠᱚ ᱥᱤᱞᱮᱠᱥᱚᱱ, ᱵᱷᱚᱫᱨᱚ ᱪᱷᱟᱯᱨᱤ 4 ᱚᱠᱚᱭ ᱠᱟᱱᱟ ᱠᱚ, ᱚᱱᱠᱟ ᱦᱚᱸᱯᱮ ᱞᱟᱹᱭ ᱫᱟᱲᱮᱭᱟᱜᱼᱟ᱾ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧ ᱛᱟᱵᱚᱱ ᱯᱮ᱾ ᱟᱹᱰᱤ ᱦᱟᱦᱟᱲᱟᱧ ᱵᱩᱡᱷᱟᱹᱣ ᱠᱟᱜᱼᱟ᱾ ᱟᱨ ᱟᱯᱮ ᱦᱟᱦᱟᱲᱟ ᱯᱮ ᱵᱩᱡᱷᱟᱹᱣᱮᱫᱼᱟ ᱥᱮ ᱵᱟᱝᱟ ᱱᱩᱠᱩ ᱠᱚᱣᱟᱜ ᱮᱱᱮᱡ ᱥᱮᱨᱮᱧ ᱠᱚ ᱧᱮᱞᱛᱮ, ᱱᱩᱠᱩ ᱠᱚᱣᱟᱜ ᱮᱠᱴᱤᱵᱷᱤᱴᱤ, ᱵᱚᱰᱤ ᱞᱮᱝᱜᱩᱭᱮᱡᱽ ᱠᱚ ᱧᱮᱞᱛᱮ? ᱵᱟᱯᱨᱮ, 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 ᱵᱚᱦᱚᱜ ᱠᱚ ᱞᱚᱞᱚ ᱪᱟᱵᱟᱜ ᱠᱟᱱ ᱛᱤᱧᱟ᱾ ᱦᱟᱯᱮ, ᱤᱧ ᱫᱩᱧ ᱪᱟᱞᱟᱣ ᱞᱮᱱ ᱜᱮ ᱚᱲᱟᱜ ᱥᱮᱱ ᱠᱷᱚᱡ ᱦᱟᱺᱰᱤ ᱛᱟᱱᱟᱜ ᱤᱧ ᱧᱩ ᱟᱹᱜᱩᱣᱟᱱ ᱜᱮ᱾ ᱟᱯᱮ ᱜᱮ ᱵᱤᱪᱟᱹᱨ ᱦᱟᱛᱟᱲ ᱯᱮ ᱟᱨ ᱠᱚᱢᱮᱱᱴ ᱠᱟᱛᱮᱫ ᱵᱟᱲᱟᱭ ᱦᱚᱪᱚᱧ ᱯᱮ᱾ ᱦᱟᱭ ᱦᱟᱭ ᱨᱮ ᱥᱳᱱᱟ ᱢᱤᱨᱩ ᱜᱟᱛᱮ ᱠᱟᱹᱧ ᱢᱮ, ᱫᱩᱞᱟᱹᱲᱟᱹᱧ ᱢᱮ, ᱫᱚᱦᱚ ᱠᱟᱢᱟᱹᱧ ᱟᱢ ᱫᱚ ᱡᱷᱟᱠᱟ ᱡᱷᱟᱠ᱾ लेकिन एक सेकंड। भाई, यहाँ पे क्या हो रहा है? भाई, यहाँ पे क्या हो रहा है भाई? भाई, मैं गाली नहीं दे सकता। नहीं, गाली नहीं देना। फैमिली देखती है, वरना मैं ऐसे ऐसे गाली दूं, ऐसे ऐसे गाली दूं ना, जिंदगी भर याद रखेंगे बड़े भाई।